ᱟᱹᱨᱥᱤ ᱟᱦᱞᱟ ᱤᱭᱩᱴᱩᱵᱽ ᱪᱮᱱᱮᱞ ᱨᱮ ᱥᱟᱱᱟᱢ ᱠᱚ ᱥᱟᱹᱜᱩᱱ ᱡᱚᱦᱟᱨ᱾ ᱥᱮᱛᱟ ᱵᱟᱯᱞᱟ, ᱪᱮᱫᱟᱜ ᱠᱚ ᱵᱟᱯᱞᱟᱜᱼᱟ, ᱩᱱᱠᱤᱱᱟᱜ ᱠᱟᱛᱷᱟ ᱵᱚᱱ ᱟᱸᱡᱚᱢᱟ᱾ ᱜᱚᱢᱠᱮ, ᱥᱟᱹᱜᱩᱱ ᱡᱚᱦᱟᱨ᱾ ᱥᱟᱹᱜᱩᱱ ᱡᱚᱦᱟᱨ᱾ ᱟᱹᱞᱤᱧᱟᱜ ᱦᱩᱫᱤᱥ ᱛᱮ ᱭᱟ ᱦᱟᱯᱲᱟᱢ ᱠᱚᱣᱟᱜ ᱠᱟᱛᱷᱟ ᱞᱮᱠᱟᱛᱮ ᱥᱮᱛᱟ ᱵᱟᱯᱞᱟ ᱨᱮᱭᱟᱜ ᱠᱟᱛᱷᱟ ᱫᱚ ᱱᱚᱝᱠᱟ ᱞᱤᱧ ᱵᱟᱲᱟᱭᱟ ᱟᱨ ᱞᱤᱧ ᱵᱟᱲᱟᱭ ᱧᱟᱢ ᱟᱠᱟᱫᱟ, ᱡᱟᱦᱟᱸ ᱫᱚ ᱜᱤᱫᱽᱨᱟᱹ ᱚᱢᱚᱱ ᱛᱚᱨᱟ ᱨᱮ ᱪᱮᱛᱟᱱ ᱥᱮᱱᱟᱜ ᱰᱟᱴᱟ ᱠᱚ ᱚᱢᱚᱱ ᱛᱚᱨᱟᱭᱟ, ᱭᱟ ᱞᱟᱛᱟᱨ ᱥᱮᱱᱟᱜ ᱰᱟᱴᱟ ᱠᱚ ᱚᱢᱚᱱ ᱛᱚᱨᱟᱭᱟ᱾ ᱚᱢᱚᱱ ᱛᱚᱨᱟᱭᱟᱠᱚ, ᱢᱮᱱᱠᱷᱟᱱ ᱦᱟᱲᱟᱢ ᱠᱚᱠᱚ ᱫᱤᱥ ᱦᱩᱫᱤᱥ ᱠᱟᱛᱮ ᱠᱚ ᱱᱚᱣᱟ ᱠᱚ ᱯᱟᱸᱡᱟ ᱧᱟᱢ ᱠᱮᱫᱟ ᱥᱟᱭᱟᱫ ᱡᱮ ᱱᱩᱭ ᱜᱤᱫᱽᱨᱟᱹ ᱫᱚ ᱢᱟᱢᱟ ᱚᱲᱟᱜ ᱥᱮᱱᱟᱜ ᱫᱚᱥ ᱠᱟᱱ ᱛᱟᱭᱟ᱾ ᱡᱟᱦᱟᱸ ᱱᱚᱣᱟ ᱟᱵᱚ ᱦᱟᱡᱟᱨᱤᱵᱟᱜᱽ ᱯᱟᱨᱢᱟᱱᱰᱟᱞ ᱟᱨ ᱱᱚᱣᱟ ᱩᱛᱨᱤ ᱪᱷᱳᱴᱟᱱᱟᱜᱽᱯᱩᱨ ᱟᱨ ᱥᱟᱭᱮᱫ ᱯᱟᱪᱮᱫ ᱯᱩᱨᱟᱹ ᱡᱷᱟᱲᱠᱷᱚᱸᱰ ᱞᱮᱠᱟᱜᱮ, ᱢᱮᱱᱠᱷᱟᱱ ᱟᱥᱟᱢ, ᱩᱲᱤᱥᱥᱟ ᱟᱨ ᱠᱩᱪ ᱥᱟᱱᱛᱟᱞ ᱯᱟᱨᱜᱟᱱᱟ ᱫᱚ ᱠᱩᱪ ᱡᱩᱫᱟᱹ ᱡᱩᱫᱟᱹ ᱜᱮᱭᱟ ᱥᱮᱫᱟᱭ ᱠᱷᱚᱱᱟᱜ᱾ ᱢᱮᱱᱠᱷᱟᱱ ᱡᱩᱫᱟᱹ ᱜᱮᱭᱟ, ᱢᱮᱱᱠᱷᱟᱱ ᱫᱚ ᱚᱠᱟᱨᱮ ᱡᱩᱫᱟᱹ ᱟᱠᱟᱱᱟ, ᱚᱱᱟ ᱦᱚᱸ ᱯᱟᱸᱡᱟᱭ ᱫᱚᱨᱠᱟᱨᱟ᱾ ᱞᱮᱠᱤᱱ ᱱᱚᱣᱟ ᱟᱵᱚᱣᱟᱜ ᱯᱟᱨᱜᱟᱱᱟ ᱨᱮᱫᱚ ᱥᱮᱫᱟᱭ ᱠᱷᱚᱱ, ᱱᱚᱣᱟ ᱫᱚ ᱥᱮᱫᱟᱭ ᱨᱮᱫᱚ ᱥᱮᱛᱟ ᱵᱟᱯᱞᱟ ᱠᱚ ᱢᱮᱱᱮᱫ ᱛᱟᱦᱮᱱᱟ, ᱠᱟᱛᱷᱟ ᱛᱮᱜᱮ ᱞᱮ ᱟᱸᱡᱚᱢ ᱛᱤᱭᱳᱜ ᱟᱠᱟᱫᱟ᱾ ᱞᱮᱠᱤᱱ ᱱᱤᱛ ᱦᱟᱹᱵᱤᱡ ᱫᱚ ᱧᱮᱞᱚᱜ ᱠᱟᱱᱟ, ᱩᱲᱤᱥᱥᱟ ᱭᱟ ᱵᱟᱝᱜᱟᱞ, ᱚᱱᱟ ᱠᱚᱨᱮ ᱫᱚ ᱱᱤᱛ ᱨᱮᱦᱚᱸ ᱮᱠᱫᱚᱢ ᱥᱮᱛᱟ ᱥᱟᱶ ᱜᱮᱠᱚ ᱵᱟᱯᱞᱟ ᱤᱸᱜᱩᱞᱮᱫ ᱠᱚᱣᱟ᱾ ᱟᱫᱚ ᱩᱥᱠᱮ ᱵᱟᱫ ᱩᱱᱠᱩ ᱠᱚ ᱪᱮᱫ ᱞᱮᱠᱟᱭᱮᱫ ᱠᱚᱣᱟ, ᱡᱤᱣᱮᱫ ᱡᱤᱵᱚᱱ ᱵᱷᱳᱨ ᱥᱮᱛᱟ ᱫᱚ ᱡᱟᱶᱟᱭ ᱠᱚ ᱢᱟᱱᱟᱣᱮᱫ ᱠᱚᱣᱟ ᱥᱮ ᱪᱮᱫ ᱠᱚ ᱢᱟᱱᱟᱣᱮᱫ ᱠᱚᱣᱟ, ᱢᱮᱱᱠᱷᱟᱱ ᱱᱚᱣᱟ ᱟᱵᱚ ᱟᱞᱮ ᱯᱟᱨᱜᱟᱱᱟ, ᱱᱚᱣᱟ ᱯᱟᱨᱜᱟᱱᱟ ᱫᱚ ᱡᱮᱭᱥᱮ ᱯᱟᱨᱢᱟᱱᱰᱟᱞ, ᱠᱩᱪ ᱯᱟᱨᱢᱟᱱᱰᱟᱞ ᱢᱮᱱᱟᱜᱼᱟ ᱱᱚᱛᱮ ᱦᱟᱡᱟᱨᱤᱵᱟᱜᱽ, ᱥᱤᱝᱵᱷᱩᱢ, ᱥᱟᱱᱛᱟᱞ ᱯᱟᱨᱜᱟᱱᱟ, ᱱᱚᱣᱟ ᱠᱚᱨᱮ ᱠᱤᱪᱷᱩ ᱯᱟᱨᱜᱟᱱᱟ ᱨᱮᱫᱚ ᱚᱱᱟ ᱫᱚ ᱮᱴᱟᱜ ᱱᱤᱭᱚᱢ ᱛᱮ ᱡᱟᱦᱟᱸ ᱠᱚ ᱚᱱᱟ ᱫᱚᱥ ᱯᱟᱲᱟᱣ ᱟᱠᱟᱱᱟ, ᱚᱱᱟ ᱫᱚᱥ ᱫᱚᱠᱚ ᱚᱪᱚᱜ ᱮᱫᱟ᱾ ᱚᱱᱟ ᱵᱟᱯᱞᱟ ᱫᱚ ᱧᱩᱛᱩᱢ ᱫᱚ ᱧᱩᱛᱩᱢ ᱠᱟᱱᱟ, ᱞᱮᱠᱤᱱ ᱚᱱᱟ ᱫᱚᱥ ᱫᱚ ᱮᱴᱟᱜ ᱞᱮᱠᱟ ᱛᱮᱠᱚ ᱩᱱᱤ ᱢᱚᱱᱮ ᱡᱤᱣᱤ ᱠᱷᱚᱱ ᱠᱚ ᱪᱷᱤᱲᱟᱣᱮᱫ ᱛᱟᱭᱟ, ᱭᱟ ᱛᱚ ᱚᱱᱟ ᱜᱟᱨᱟ ᱜᱚᱪᱚᱨ ᱠᱚᱠᱚ ᱢᱮᱱᱟ, ᱱᱤᱛᱚᱜ ᱫᱚ ᱯᱨᱚᱪᱚᱞᱤᱛ ᱵᱷᱟᱥᱟ ᱠᱟᱱᱟ, ᱚᱱᱟ ᱫᱚᱠᱚ ᱚᱪᱚᱜ ᱮᱫᱟ᱾ ᱞᱮᱠᱤᱱ ᱱᱤᱛ ᱦᱚᱸ ᱧᱮᱞᱚᱜ ᱠᱟᱱᱟ ᱟᱫᱚᱢ ᱟᱫᱚᱢ ᱡᱟᱭᱜᱟ ᱨᱮᱫᱚ ᱱᱚᱝᱠᱟ ᱠᱚ ᱵᱟᱯᱞᱟᱭᱮᱫ ᱠᱚᱜᱮᱭᱟ᱾ ᱞᱮᱠᱤᱱ ᱱᱚᱣᱟ ᱫᱚ ᱵᱟᱝ ᱵᱟᱯᱞᱟ ᱠᱚ ᱪᱟᱹᱦᱤ, ᱛᱟᱠᱤ ᱥᱮᱫᱟᱭ ᱡᱟᱦᱟᱸᱴᱟᱜ ᱟᱹᱨᱤᱪᱟᱹᱞᱤ ᱧᱮᱞ ᱦᱮᱡ ᱟᱠᱟᱱᱟ, ᱥᱚᱢᱟᱡᱽ ᱨᱮ ᱚᱠᱟᱴᱟᱜ ᱵᱟᱹᱲᱤᱡᱼᱟ, ᱚᱠᱟᱴᱟᱜ ᱵᱮᱥᱟ, ᱡᱟᱦᱟᱸ ᱵᱮᱥᱟ ᱚᱱᱟ ᱫᱚᱵᱚᱱ ᱫᱚᱦᱚᱭ ᱢᱟ, ᱟᱨ ᱡᱟᱦᱟᱸ ᱵᱟᱹᱲᱤᱡᱼᱟ ᱚᱱᱟ ᱫᱚ ᱵᱟᱹᱭ ᱵᱟᱹᱭ ᱛᱮᱵᱚᱱ ᱵᱟᱪᱷᱟᱣ ᱜᱤᱰᱤ ᱠᱟᱜᱼᱟ᱾ ᱱᱚᱝᱠᱟ ᱵᱚᱱ ᱫᱤᱥ ᱦᱩᱫᱤᱥ ᱢᱟ᱾ ᱟᱨ ᱡᱚᱱᱚᱢ ᱛᱚᱨᱟ ᱡᱩᱫᱤ ᱰᱟᱴᱟ, ᱪᱮᱛᱟᱱ ᱰᱟᱴᱟ ᱚᱢᱚᱱ ᱛᱚᱨᱟ ᱦᱟᱹᱴᱤᱧᱟ, ᱛᱚ ᱩᱱᱤᱭᱟᱜ ᱫᱚ ᱢᱤᱫᱴᱮᱡ ᱜᱟᱨᱦᱟ ᱠᱚ ᱞᱟᱜᱟᱜᱼᱟ᱾ ᱢᱮᱱ ᱚᱱᱠᱟᱱ ᱦᱚᱲ ᱠᱚᱜᱮ ᱥᱮᱛᱟ ᱥᱟᱞᱟᱜ ᱠᱚ ᱵᱟᱯᱞᱟ ᱠᱚᱣᱟ ᱥᱮ ᱥᱟᱱᱟᱢ ᱦᱚᱲ ᱜᱮ ᱥᱮᱛᱟ ᱥᱟᱞᱟᱜ ᱠᱚ ᱵᱟᱯᱞᱟ ᱠᱚᱣᱟ? ᱵᱟᱝ, ᱚᱱᱠᱟᱱ ᱦᱚᱲ᱾ ᱚᱱᱠᱟᱱ ᱦᱚᱲ᱾ ᱡᱟᱦᱟᱸ ᱡᱚᱱᱚᱢ ᱛᱚᱨᱟ ᱰᱟᱴᱟ ᱚᱢᱚᱱ ᱟᱹᱜᱩ᱾